ᱡᱮ ᱮᱰᱤᱮᱢ ᱮ ᱪᱟᱞᱟᱣᱟ, ᱛᱚ ᱱᱩᱠᱩ ᱴᱷᱮᱱ ᱟᱞᱮᱭᱟᱜ ᱟᱨᱡᱤ ᱛᱟᱦᱮᱸ ᱠᱟᱱᱟ, ᱩᱱᱟᱹᱜ ᱢᱮᱢᱳᱨᱮᱱᱰᱟᱢ ᱞᱮ ᱮᱢᱟ ᱠᱚᱣᱟ ᱢᱮᱱᱛᱮ, ᱛᱚ ᱟᱠᱚ ᱠᱚ ᱢᱮᱱ ᱠᱮᱜᱼᱟ ᱡᱮ ᱴᱷᱤᱠ ᱟᱪᱷᱮ᱾ ᱜᱚᱢᱠᱮ, ᱥᱟᱱᱟᱢ ᱠᱚᱜᱮ ᱡᱚᱦᱟᱨ᱾ ᱱᱚᱜᱼᱚᱭ ᱧᱮᱞᱚᱜ ᱠᱟᱱᱟ ᱱᱚᱫᱤᱭᱟ ᱡᱮᱞᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱟᱯᱮ ᱟᱹᱰᱤ ᱞᱟᱲᱟᱣᱱᱟ ᱯᱮ ᱪᱷᱩᱴᱟᱹᱣ ᱟᱠᱟᱱᱟ᱾ ᱟᱯᱮ ᱫᱟᱨᱟᱭ ᱛᱮᱜᱮ ᱛᱮᱦᱮᱧ ᱰᱤᱦᱤ ᱵᱟᱲᱜᱮ ᱨᱮᱱᱟᱜ ᱫᱚᱞᱤᱞ ᱥᱟᱶᱛᱮ ᱥᱴᱟᱪᱩ ᱠᱚ ᱥᱮ ᱠᱟᱥᱴ ᱥᱟᱨᱴᱤᱯᱷᱤᱠᱮᱴ ᱠᱚ ᱞᱟᱹᱜᱤᱫ ᱟᱹᱰᱤ ᱡᱳᱨ ᱯᱮ ᱞᱟᱲᱟᱣᱱᱟ ᱯᱮ ᱪᱷᱩᱴᱟᱹᱣ ᱟᱠᱟᱱᱟ᱾ ᱚᱱᱟ ᱞᱟᱹᱜᱤᱫ ᱛᱮ ᱟᱹᱰᱤ ᱨᱟᱹᱥᱠᱟᱹ ᱥᱮ ᱟᱹᱰᱤ ᱥᱟᱨᱦᱟᱣ ᱪᱟᱞ ᱟᱯᱮ ᱦᱩᱭᱩᱜ ᱠᱟᱱᱟ᱾ ᱟᱫᱚ ᱛᱮᱦᱮᱧ ᱱᱚᱜᱼᱚᱭ ᱠᱚᱞᱞᱟᱱᱤ ᱮᱥᱰᱤᱳ ᱴᱷᱮᱱ ᱯᱮ ᱥᱮᱴᱮᱨ ᱟᱠᱟᱱᱟ᱾ ᱟᱫᱚ ᱱᱚᱣᱟ ᱫᱚ ᱜᱚᱢᱠᱮ ᱪᱮᱫ ᱠᱷᱟᱹᱛᱤᱨ ᱯᱮ ᱥᱮᱴᱮᱨ ᱟᱠᱟᱱᱟ, ᱚᱱᱟ ᱠᱟᱹᱴᱤᱡ ᱵᱤᱱ ᱞᱟᱹᱭ ᱞᱮᱠᱷᱟᱱ ᱱᱟᱯᱟᱭ ᱠᱚᱜᱼᱟ᱾ ᱟᱨ ᱥᱟᱱᱟᱢ ᱠᱚᱜᱮ ᱡᱚᱦᱟᱨ᱾ ᱟᱫᱚ ᱠᱟᱛᱷᱟ ᱦᱩᱭᱩᱜ ᱠᱟᱱᱟ, ᱪᱟᱞᱟᱣᱮᱱ 30ᱥᱮ ᱡᱩᱱ ᱦᱩᱞ ᱢᱟᱦᱟ ᱦᱤᱞᱳᱜ ᱜᱚᱭᱮᱥᱯᱩᱨ ᱢᱟᱴᱯᱟᱲᱟ ᱨᱮ ᱥᱚᱨᱠᱟᱨ ᱵᱷᱟᱵᱽᱛᱮ ᱥᱮ ᱥᱚᱨᱠᱟᱨᱤ ᱯᱟᱦᱴᱟ ᱠᱷᱚᱱᱟᱜ ᱦᱩᱞ ᱢᱟᱦᱟ ᱠᱚ ᱢᱟᱱᱟᱣ ᱠᱮᱜᱼᱟ᱾ ᱟᱫᱚ ᱚᱸᱰᱮ ᱰᱤᱥᱴᱨᱤᱠᱴ ᱞᱮᱵᱷᱮᱞ ᱨᱤᱱ ᱚᱯᱷᱤᱥᱟᱨ, ᱢᱮᱱᱮᱱ ᱮᱰᱤᱮᱢ ᱥᱟᱦᱮᱵᱽ, ᱥᱟᱶᱛᱮ ᱥᱟᱵ ᱰᱤᱵᱷᱤᱡᱚᱱ ᱨᱤᱱᱤᱡ ᱦᱮᱰ ᱮᱥᱰᱤᱳ ᱥᱟᱦᱮᱵᱽ ᱟᱨ ᱵᱞᱚᱠ ᱞᱮᱵᱷᱮᱞ ᱨᱤᱱ ᱟᱫᱷᱤᱠᱟᱨᱤᱠ ᱠᱚ ᱥᱟᱶᱛᱮ ᱯᱚᱪᱷᱤᱢ ᱵᱟᱝᱞᱟ ᱯᱚᱱᱚᱛ ᱨᱤᱱᱤᱡ ᱢᱚᱱᱛᱨᱤ ᱩᱡᱡᱚᱞ ᱵᱤᱥᱣᱟᱥ ᱮ ᱛᱟᱦᱮᱸ ᱠᱟᱱᱟ᱾ ᱟᱫᱚ ᱚᱱᱟ ᱦᱩᱞ ᱢᱟᱦᱟ ᱦᱤᱞᱳᱜ ᱜᱮ ᱩᱱᱠᱩ ᱟᱫᱷᱤᱠᱟᱨᱤᱠ ᱠᱚ ᱥᱟᱞᱟᱜ ᱧᱟᱯᱟᱢ ᱠᱟᱛᱮ ᱥᱮ ᱚᱯᱷᱤᱥᱟᱨ ᱠᱚ ᱥᱟᱞᱟᱜ ᱧᱟᱯᱟᱢ ᱠᱟᱛᱮ ᱜᱟᱯᱟᱞᱢᱟᱨᱟᱣ ᱦᱩᱭ ᱞᱮᱱ ᱛᱟᱦᱮᱸᱫ ᱡᱮ ᱠᱟᱛᱷᱟᱱ ᱜᱚᱭᱮᱥᱯᱩᱨ ᱢᱟᱴᱯᱟᱲᱟ, ᱛᱚ ᱱᱚᱣᱟ ᱟᱛᱳ ᱨᱮ ᱟᱯᱮ ᱦᱩᱞ ᱢᱟᱦᱟ ᱯᱮ ᱢᱟᱱᱟᱣ ᱠᱮᱜᱼᱟ, ᱢᱮᱱᱠᱷᱟᱱ ᱫᱩᱠ ᱨᱮᱱᱟᱜ ᱠᱟᱛᱷᱟ, ᱱᱩᱠᱩ ᱱᱚᱰᱮ 1955-56 ᱥᱟᱞ ᱠᱷᱚᱱᱟᱜ ᱠᱚ ᱛᱟᱦᱮᱸ ᱦᱤᱡᱩᱜ ᱠᱟᱱᱟ, ᱢᱮᱱᱠᱷᱟᱱ ᱱᱤᱛ ᱫᱷᱟᱹᱵᱤᱡ ᱱᱚᱣᱟ ᱟᱛᱳ ᱨᱮᱱᱟᱜ ᱡᱟᱭᱜᱟ ᱨᱮᱱᱟᱜ ᱥᱮ ᱰᱤ ᱵᱟᱲᱜᱮ ᱨᱮᱱᱟᱜ ᱫᱚᱞᱤᱞ ᱥᱮ ᱯᱟᱴᱴᱟ ᱜᱮ ᱵᱟᱝ ᱦᱩᱭ ᱟᱠᱟᱱᱟ᱾ ᱟᱫᱚ ᱡᱟᱛᱮ ᱫᱚᱞᱤᱞ ᱥᱮ ᱯᱟᱴᱴᱟ ᱦᱩᱭᱩᱜ ᱢᱟ, ᱚᱱᱟ ᱟᱯᱮ ᱯᱮ ᱧᱮᱞ ᱛᱟᱵᱚᱱᱟ᱾ ᱟᱫᱚ ᱩᱱ ᱡᱚᱦᱚᱜ ᱮᱰᱤᱮᱢ ᱥᱟᱦᱮᱵᱽ ᱰᱟᱭᱨᱮᱠᱴ ᱮ ᱞᱟᱹᱭ ᱠᱮᱜᱼᱟ ᱡᱮ ᱠᱟᱛᱷᱟᱱ ᱟᱯᱮ ᱮᱥᱰᱤᱳ ᱴᱷᱮᱱ ᱱᱚᱣᱟ ᱥᱚᱯᱛᱟᱦᱚ ᱵᱷᱤᱛᱤᱨ ᱨᱮ ᱥᱮᱱᱚᱜ ᱛᱟᱵᱚᱱ ᱯᱮ ᱟᱨ ᱥᱮᱱ ᱠᱟᱛᱮ ᱟᱡ ᱴᱷᱮᱱ ᱡᱟ ᱡᱮᱛᱮᱱᱟᱜ ᱟᱨᱡᱤ ᱦᱚᱴᱚ ᱠᱟᱜ ᱯᱮ᱾ ᱚᱱᱟ ᱞᱮᱠᱟᱛᱮ ᱟᱞᱮ ᱯᱟᱦᱴᱟ ᱠᱷᱚᱱ ᱤᱱᱠᱩᱣᱟᱨᱤ ᱠᱚ ᱟᱨ ᱫᱚᱦᱲᱟ ᱠᱚᱨᱟᱣ ᱦᱚᱪᱚ ᱦᱩᱭᱩᱜᱼᱟ᱾ ᱠᱚᱨᱟᱣ ᱠᱟᱛᱮ ᱯᱟᱴᱴᱟ ᱮᱢᱚᱜ ᱨᱮᱱᱟᱜ ᱥᱮ ᱫᱚᱞᱤᱞ ᱮᱢᱚᱜ ᱨᱮᱱᱟᱜ ᱞᱮ ᱵᱮᱵᱚᱥᱛᱷᱟᱭᱟ᱾ ᱟᱨ ᱪᱮᱫ ᱚᱵᱚᱥᱛᱷᱟ ᱨᱮ ᱢᱮᱱᱟᱜᱼᱟ, ᱟᱞᱮ ᱠᱟᱹᱡ ᱪᱷᱟᱱᱵᱤᱱ ᱠᱟᱛᱮ ᱚᱱᱟ ᱧᱮᱞ ᱠᱟᱛᱮ ᱞᱮ ᱵᱟᱰᱟᱭᱟ, ᱛᱟᱨᱯᱚᱨᱮ ᱡᱟᱦᱟᱸ ᱪᱤᱠᱟᱹ ᱦᱩᱭᱩᱜᱼᱟ᱾ ᱟᱨ ᱚᱱᱟ ᱥᱟᱶ ᱥᱟᱶᱛᱮ ᱱᱚᱣᱟ ᱦᱚᱸ ᱞᱟᱹᱭ ᱦᱩᱭ ᱞᱮᱱ ᱛᱟᱦᱮᱸᱫ ᱮᱰᱤᱮᱢ ᱥᱟᱦᱮᱵᱽ ᱴᱷᱮᱱ ᱡᱮ ᱠᱟᱛᱷᱟᱱ ᱟᱯᱮ ᱱᱚᱰᱮ 4-4 ᱥᱮᱨᱢᱟ ᱫᱷᱚᱨᱮ ᱥᱤᱫᱩ ᱠᱟᱹᱱᱦᱩ ᱦᱩᱞ ᱢᱟᱦᱟ ᱯᱮ ᱢᱟᱱᱟᱣᱮᱜᱼᱟ, ᱛᱚ ᱚᱛᱷᱚᱪᱚ ᱱᱚᱰᱮ ᱥᱤᱫᱩ ᱠᱟᱹᱱᱦᱩᱣᱟᱜ ᱥᱴᱟᱪᱩ ᱜᱮ ᱵᱟᱹᱱᱩᱜ ᱟᱱᱟ᱾ ᱛᱚ ᱚᱱᱟ ᱞᱮᱠᱟᱛᱮ ᱱᱚᱰᱮ ᱵᱮᱱᱟᱣ ᱦᱚᱪᱚ ᱫᱚ ᱠᱷᱩᱵ ᱜᱮ ᱞᱟᱹᱠᱛᱤᱜ ᱠᱟᱱᱟ᱾ ᱛᱚ ᱱᱚᱣᱟ ᱤᱫᱤ ᱠᱟᱛᱮ ᱦᱚᱸ ᱟᱞᱮ ᱯᱟᱦᱴᱟ ᱠᱷᱚᱱ ᱫᱟᱹᱵᱤ ᱛᱟᱦᱮᱱ ᱠᱟᱱᱟ᱾ ᱟᱫᱚ ᱟᱹᱠᱤᱱ ᱩᱱ ᱡᱚᱦᱚᱜ ᱠᱤᱱ ᱞᱟᱹᱭ ᱠᱮᱜᱼᱟ ᱡᱮ ᱠᱟᱛᱷᱟᱱ, ᱴᱷᱤᱠ ᱜᱮᱭᱟ, SDO ᱥᱟᱦᱮᱵᱽ ᱞᱟᱹᱭ ᱟᱫᱮᱭᱟ ᱟᱞᱮ ᱥᱟᱢᱟᱝ ᱨᱮᱜᱮ ᱡᱮ ᱠᱟᱛᱷᱟᱱ ᱟᱢ ᱤᱢᱤᱰᱤᱭᱮᱴ ᱠᱳᱴᱮᱥᱚᱱ ᱥᱮ ᱵᱟᱡᱮᱴᱟᱨᱤ ᱠᱳᱴᱮᱥᱚᱱ ᱠᱚ ᱵᱮᱱᱟᱣ ᱠᱟᱛᱮ ᱤᱧ ᱴᱷᱮᱱ ᱵᱷᱮᱡᱟᱭ ᱢᱮ᱾ ᱟᱫᱚ ᱚᱱᱟ ᱞᱮᱠᱟ ᱛᱮᱜᱮ ᱛᱮᱦᱮᱧ ᱟᱞᱮ ᱠᱚᱞᱭᱟᱱᱤ SDO ᱥᱟᱦᱮᱵᱽ ᱴᱷᱮᱱ ᱰᱮᱯᱩᱴᱮᱥᱚᱱ ᱮᱢᱚᱜ ᱞᱮ ᱦᱮᱡ ᱞᱮᱱ ᱛᱟᱦᱮᱸᱫ᱾ ᱟᱫᱚ ᱱᱚᱣᱟ ᱠᱚ ᱮᱡᱮᱱᱰᱟ ᱟᱹᱜᱩ ᱠᱟᱛᱮ ᱜᱮᱞᱮ ᱦᱮᱡ ᱞᱮᱱᱟ᱾ ᱟᱨ ᱥᱟᱶ ᱥᱟᱶᱛᱮ ᱱᱚᱣᱟ ᱦᱚᱸ ᱞᱟᱹᱭ ᱦᱩᱭᱱᱟ ᱡᱮ 30ᱥᱮ ᱡᱩᱱ ᱦᱩᱞ ᱢᱟᱦᱟ ᱧᱩᱛᱩᱢ ᱛᱮ ᱯᱚᱪᱷᱤᱢ ᱵᱟᱝᱞᱟ ᱯᱚᱱᱚᱛ ᱥᱚᱨᱠᱟᱨ ᱯᱟᱦᱴᱟ ᱠᱷᱚᱱᱟᱜ ᱥᱮᱠᱥᱚᱱᱟᱞ ᱦᱚᱞᱤᱰᱮ ᱵᱟᱝ ᱮᱢ ᱠᱟᱛᱮ ᱟᱞᱮ ᱠᱞᱳᱡᱽ ᱦᱚᱞᱤᱰᱮ ᱥᱮ ᱪᱮ ᱥᱟᱱᱟᱢ ᱦᱚᱲ ᱠᱚ ᱞᱟᱹᱜᱤᱫ ᱪᱷᱩᱴᱤ ᱜᱷᱳᱥᱱᱟᱜ ᱢᱟ᱾ ᱛᱚ ᱱᱚᱣᱟ ᱠᱚ ᱤᱫᱤ ᱠᱟᱛᱮ ᱦᱚᱸ ᱞᱟᱹᱭ ᱦᱩᱭᱱᱟ᱾ ᱟᱫᱚ ᱡᱟᱠ ᱜᱮ ᱟᱡ ᱱᱟᱦᱟᱜ ᱮ ᱞᱟᱹᱭ ᱟᱠᱟᱫᱼᱟ ᱡᱮ ᱠᱟᱛᱷᱟᱱ ᱟᱞᱮ ᱯᱟᱦᱴᱟ ᱠᱷᱚᱱᱟᱜ ᱛᱤᱱᱟᱹᱝ ᱞᱚᱜᱚᱱ ᱞᱮ ᱫᱟᱲᱮᱭᱟᱜᱼᱟ ᱩᱱᱟᱹᱜ ᱞᱚᱜᱚᱱ ᱠᱟᱹᱢᱤ ᱦᱚᱨᱟ ᱞᱮ ᱥᱟᱵ ᱮᱜᱼᱟ᱾ ᱟᱨ ᱯᱚᱨᱮ ᱥᱚᱯᱛᱟᱦᱚ ᱜᱮ ᱟᱞᱮ ᱚᱱᱟ ᱡᱟᱭᱜᱟ ᱡᱚᱢᱤᱱ ᱤᱱᱠᱩᱣᱟᱨᱤ ᱞᱮ ᱵᱷᱮᱡᱟᱭᱮᱫ ᱠᱚᱣᱟ SDO ᱯᱟᱦᱴᱟ ᱠᱷᱚᱱ, SDLRO ᱯᱟᱦᱴᱟ ᱠᱷᱚᱱᱟᱜ᱾ ᱟᱨ ᱚᱱᱟ ᱨᱮᱱᱟᱜ ᱞᱮᱱᱰ ᱥᱴᱮᱴᱟᱥ ᱵᱟᱰᱟᱭ ᱠᱟᱛᱮ ᱟᱞᱮ ᱯᱷᱟᱨᱫᱟᱨ ᱤᱱᱴᱤᱢᱮᱥᱚᱱ DM ᱥᱟᱦᱮᱵᱽ, ADM ᱥᱟᱦᱮᱵᱽ ᱞᱮ ᱵᱟᱰᱟᱭ ᱦᱚᱪᱚ ᱠᱚᱣᱟ ᱟᱨ ᱟᱯᱮ ᱦᱚᱸᱞᱮ ᱵᱟᱰᱟᱭ ᱦᱚᱪᱚ ᱯᱮᱭᱟ᱾ ᱟᱫᱚ ᱱᱚᱣᱟ ᱠᱚ ᱠᱟᱛᱷᱟ ᱞᱮ ᱜᱟᱞᱢᱟᱨᱟᱣ ᱠᱮᱜᱼᱟ᱾ ᱟᱨ ᱱᱚᱣᱟ ᱥᱚᱢᱵᱚᱱᱫᱷ ᱛᱮ ST certificate ᱥᱮ ᱪᱮ ᱟᱨᱦᱚᱸ ᱱᱚᱝᱠᱟᱱᱟᱜ ᱟᱵᱚ ᱱᱟᱭᱠᱮ ᱵᱷᱟᱛᱟ, ᱟᱵᱚᱨᱮᱱ ᱢᱟᱹᱡᱷᱤ ᱵᱟᱵᱟ, ᱱᱟᱭᱠᱮ ᱵᱟᱵᱟ ᱠᱚ ᱱᱟᱭᱠᱮ ᱵᱷᱟᱛᱟ ᱠᱚ ᱧᱟᱢ, ᱱᱚᱣᱟ ᱠᱚ ᱤᱫᱤ ᱠᱟᱛᱮ ᱦᱚᱸ ᱥᱟᱦᱮᱵᱽ ᱴᱷᱮᱱ ᱟᱹᱨᱡᱤ ᱫᱚᱦᱚ ᱦᱩᱭᱮᱱᱟ᱾ ᱟᱫᱚ ᱩᱱᱤ ᱱᱚᱣᱟ ᱤᱫᱤ ᱠᱟᱛᱮ ᱦᱚᱸ ᱰᱤᱯᱟᱨᱴᱢᱮᱱᱴ ᱛᱮ ᱟᱨᱦᱚᱸ ᱥᱟᱸᱜᱮ ᱥᱟᱝ ᱟᱞᱮ ᱥᱟᱢᱟᱝ ᱠᱷᱚᱱ ᱜᱮ ᱯᱷᱳᱱ ᱠᱮᱜᱼᱟᱭ, ᱯᱷᱳᱱ ᱠᱟᱛᱮ ᱠᱩᱞᱤ ᱠᱮᱫ ᱠᱚᱣᱟᱭ᱾ ᱟᱫᱚ ᱩᱱᱠᱩ ᱠᱚ ᱞᱟᱹᱭ ᱠᱮᱜᱼᱟ ᱡᱮ ᱴᱷᱤᱠ ᱟᱪᱷᱮ, ᱮᱯᱞᱤᱠᱮᱥᱚᱱ ᱢᱟᱲᱟᱝ ᱡᱚᱢᱟᱭ ᱯᱮ, ᱛᱚ ᱟᱞᱮ ᱞᱮ ᱧᱮᱞᱮᱜᱼᱟ᱾ ᱟᱫᱚ ᱡᱟᱠ, ᱱᱚᱣᱟ ᱠᱚ ᱠᱟᱛᱷᱟ ᱜᱮ ᱛᱮᱦᱮᱧ ᱫᱚ SDO ᱥᱟᱦᱮᱵᱽ ᱟᱹᱨᱡᱤ ᱮᱢ ᱦᱩᱭᱮᱱᱟ ᱥᱮ ᱟᱵᱚ ᱢᱮᱢᱳᱨᱟᱱᱰᱟᱢ ᱛᱟᱞᱟᱛᱮ ᱟᱡ ᱰᱮᱯᱩᱴᱮᱥᱚᱱ ᱮᱢ ᱦᱩᱭᱮᱱᱟ᱾ ᱛᱚ ᱱᱚᱣᱟ ᱠᱚ ᱠᱟᱛᱷᱟ ᱜᱟᱯᱟᱞᱢᱟᱨᱟᱣ ᱠᱟᱛᱮ ᱜᱮ ᱟᱞᱮ ᱞᱮ ᱟᱬᱜᱚ ᱦᱮᱡ ᱮᱱᱟ᱾ ᱢᱟ ᱮᱱᱠᱷᱟᱱ ᱥᱟᱱᱟᱢ ᱠᱚ᱾ ᱜᱚᱭᱮᱥᱯᱩᱨ ᱢᱟᱴᱯᱟᱲᱟ ᱠᱷᱚᱱ ᱞᱤᱧ ᱦᱮᱡ ᱟᱠᱟᱱᱟ᱾ ᱛᱚ ᱛᱮᱦᱮᱧ SDO office ᱞᱮ ᱦᱮᱡ ᱞᱮᱱᱟ᱾ ᱛᱚ ᱱᱤᱭᱟᱹ ᱢᱟᱲᱟᱝ ᱪᱟᱞᱟᱣᱮᱱ 30ᱥᱮ ᱡᱩᱱ ᱦᱤᱞᱳᱜ ᱟᱞᱮ ᱟᱹᱛᱩ ᱨᱮᱜᱮ ᱦᱩᱭᱱᱟ ᱦᱩᱞ ᱢᱟᱦᱟ᱾ ᱛᱚ ᱮᱱ ᱦᱤᱞᱳᱜ ᱡᱟᱠ ᱱᱚᱣᱟ ᱡᱮᱞᱟ ᱥᱛᱚᱨ ᱠᱷᱚᱱᱟᱜ ᱥᱮ ᱟᱵᱚ ᱚᱱᱟ ᱥᱚᱨᱠᱟᱨ ᱞᱮᱵᱮᱞ ᱠᱷᱚᱱᱟᱜ ᱡᱟᱜᱮ ᱢᱚᱱᱛᱨᱤ ᱠᱚᱠᱚ ᱪᱟᱞᱟᱣᱟ ᱥᱮ ᱟᱵᱚ SDO ᱪᱟᱞᱟᱣᱟ, ᱟᱜᱮ SDO ᱥᱟᱛᱮ ᱧᱟᱯᱟᱢᱚᱜ ᱯᱮ, ᱛᱟᱨᱯᱚᱨ ᱟᱞᱮ ᱦᱟᱸᱜ ᱞᱮ ᱨᱚᱯᱚᱲᱚᱜ ᱠᱟᱱᱟ᱾ ᱛᱚ ᱟᱞᱮ ᱚᱱᱟ ᱠᱷᱟᱹᱛᱤᱨ ᱟᱞᱮ SDO ᱴᱷᱮᱱ ᱛᱮᱦᱮᱧ ᱧᱟᱯᱟᱢᱚᱜ ᱞᱮ ᱦᱮᱡ ᱞᱮᱱᱟ᱾ ᱛᱚ ᱟᱞᱮ ᱱᱤᱭᱟᱹ ᱠᱚᱜᱮ ᱟᱹᱨᱡᱤ ᱞᱮ ᱫᱚᱦᱚ ᱠᱮᱜᱼᱟ ᱡᱮ ᱟᱞᱮ ᱱᱤᱱᱟᱹᱜ ᱫᱤᱱ, ᱟᱹᱰᱤ ᱫᱤᱱ ᱫᱷᱚᱨᱮ ᱯᱨᱟᱭ 60-70 ᱵᱚᱪᱷᱚᱨ ᱫᱷᱚᱨᱮ ᱟᱞᱮ ᱚᱸᱰᱮ ᱞᱮ ᱵᱚᱥᱚᱵᱟᱥ ᱠᱟᱱᱟ᱾ ᱛᱚ ᱮᱠᱷᱚᱱ ᱚᱵᱫᱤ ᱦᱚᱸ ᱟᱞᱮᱭᱟᱜ ᱠᱳᱱᱳ ᱡᱟᱭᱜᱟ ᱨᱮᱱᱟᱜ ᱯᱟᱴᱴᱟ ᱥᱮ ᱫᱚᱞᱤᱞ ᱮᱠᱷᱚᱱᱳ ᱯᱚᱨᱡᱚᱱᱛᱚ ᱵᱟᱞᱮ ᱧᱟᱢ ᱟᱠᱟᱫᱟ᱾ ᱛᱚ ᱱᱚᱣᱟ ᱠᱚ ᱟᱞᱮ ᱜᱮᱞᱮ ᱜᱟᱯᱟᱞᱢᱟᱨᱟᱣ ᱮᱱᱟ᱾ ᱛᱚ ᱟᱫᱚ ᱮᱱᱠᱷᱟᱱ ᱮᱥᱰᱤᱳᱭ ᱞᱟᱹᱭ ᱠᱮᱜᱼᱟ ᱡᱮ ᱴᱷᱤᱠ ᱟᱪᱷᱮ, ᱛᱟᱦᱞᱮ ᱟᱠᱚ ᱮᱥᱰᱤᱳ ᱯᱟᱦᱴᱟ ᱠᱷᱚᱱᱟᱜ ᱠᱟᱛᱷᱟᱱ ᱟᱡ ᱤᱱᱠᱩᱣᱟᱨᱤ ᱵᱷᱮᱡᱟᱭᱮᱫ ᱠᱚᱣᱟᱭ ᱡᱮ ᱠᱟᱛᱷᱟ ᱱᱤᱭᱟᱹ ᱵᱷᱤᱛᱤᱨ ᱨᱮᱜᱮ ᱦᱟᱸᱜ ᱠᱚ ᱢᱮᱱ ᱠᱮᱜᱼᱟ, ᱦᱚᱭᱛᱳ ᱠᱚ ᱤᱱᱠᱩᱣᱟᱨᱤ ᱟᱹᱜᱩᱭᱟ᱾ ᱛᱚ ᱤᱱᱠᱩᱣᱟᱨᱤ ᱠᱟᱛᱮ ᱦᱚᱭᱛᱳ ᱚᱱᱟ ᱮᱰᱤᱮᱢ ᱴᱷᱮᱱ ᱠᱚ ᱵᱷᱮᱡᱟᱭᱟ ᱦᱟᱸᱜ᱾ ᱛᱚ ᱵᱷᱮᱡᱟ ᱠᱟᱛᱮ ᱦᱟᱸᱜ ᱮᱠᱷᱚᱱ ᱛᱤᱱ ᱦᱟᱹᱵᱤᱡ ᱦᱟᱸᱜ ᱦᱚᱭᱛᱳ ᱟᱥᱟᱭᱮᱫᱼᱟ ᱞᱮ, ᱢᱚᱱᱮ ᱦᱚᱭ ᱦᱚᱭᱛᱳ ᱛᱟᱲᱟᱛᱟᱲᱤ ᱜᱮ ᱦᱩᱭ ᱜᱚᱫᱚᱜ ᱛᱟᱞᱮᱭᱟ ᱦᱟᱸᱜ᱾ ᱢᱮᱱ ᱠᱮᱜᱼᱟ ᱠᱚ ᱥᱟᱢᱱᱮ ᱥᱚᱯᱛᱟᱦᱚ ᱵᱷᱤᱛᱤᱨ ᱨᱮᱜᱮ ᱱᱚᱝᱠᱟ ᱟᱠᱚ ᱤᱱᱠᱩᱣᱟᱨᱤ ᱠᱚ ᱵᱷᱮᱡᱟ ᱠᱚᱣᱟ, ᱱᱤᱭᱟᱹ ᱠᱟᱛᱷᱟ ᱠᱚ ᱞᱟᱹᱭ ᱦᱚᱪᱚ ᱟᱠᱟᱫ ᱞᱮᱭᱟ ᱦᱟᱸᱜ᱾ ᱛᱚ ᱱᱤᱭᱟᱹ ᱠᱚᱜᱮ ᱛᱮᱦᱮᱧ ᱞᱮ ᱵᱟᱲᱟᱭ ᱤᱫᱤ ᱠᱮᱜᱼᱟ᱾ ᱟᱨ ᱟᱞᱮ 20 ᱥᱟᱞ ᱠᱷᱚᱱᱟᱜ ᱦᱩᱭᱩᱜ ᱠᱟᱱᱟ ᱟᱞᱮ ᱚᱸᱰᱮ ᱚᱱᱟ ᱦᱩᱞ ᱢᱟᱦᱟ, 30ᱥᱮ ᱡᱩᱱ ᱦᱩᱞ ᱢᱟᱦᱟ᱾ ᱛᱚ ᱮᱠᱷᱚᱱᱳ ᱚᱵᱫᱤ ᱟᱞᱮᱭᱟᱜ ᱚᱸᱰᱮ ᱨᱮ ᱮᱠᱷᱚᱱᱳ ᱚᱱᱟ ᱥᱤᱫᱩ ᱠᱟᱹᱱᱦᱩ ᱥᱴᱮᱪᱩ ᱵᱟᱹᱪᱩᱜ ᱟᱹᱱᱤᱡ᱾ ᱛᱚ ᱱᱚᱣᱟ ᱠᱚ ᱫᱟᱹᱵᱤ ᱦᱚᱸᱞᱮ ᱫᱚᱦᱚ ᱠᱮᱜᱼᱟ ᱡᱮ ᱛᱮᱦᱮᱧ᱾ ᱛᱚ ᱮᱥᱰᱤᱳ ᱥᱚᱸᱜᱮ ᱜᱮ ᱢᱮᱱ ᱠᱮᱜᱼᱟ ᱡᱮ ᱴᱷᱤᱠ ᱟᱪᱷᱮ, ᱤᱧᱤᱧ ᱧᱮᱞᱮᱜᱼᱟ ᱡᱮ ᱡᱚᱛᱚ ᱛᱟᱲᱟᱛᱟᱲᱤ ᱪᱮᱫ ᱞᱮᱠᱟ ᱵᱷᱟᱵᱽᱛᱮ ᱱᱚᱣᱟ ᱵᱮᱱᱟᱣ ᱦᱩᱭᱩᱜᱼᱟ᱾ ᱛᱚ ᱟᱞᱮ ᱱᱚᱣᱟ ᱠᱚ ᱟᱞᱮ ᱠᱟᱛᱷᱟ ᱞᱮ ᱮᱢᱟ ᱯᱮ ᱠᱟᱱᱟ, ᱟᱞᱮ ᱞᱮ ᱠᱚᱨᱟᱣ ᱟᱯᱮᱭᱟ᱾ ᱛᱚ ᱱᱚᱣᱟ ᱠᱚ ᱠᱟᱛᱷᱟ ᱠᱚ ᱢᱮᱛᱟᱜ ᱞᱮᱭᱟ᱾ ᱛᱚ ᱟᱞᱮ ᱥᱚᱵ ᱥᱚᱢᱚᱭ ᱟᱞᱮ ᱥᱟᱶ ᱛᱮᱜᱮ ᱵᱷᱟᱨᱚᱛ ᱡᱟᱠᱟᱛ ᱱᱚᱫᱤᱭᱟ ᱨᱤᱱᱤᱡ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱞᱮ ᱥᱟᱶ ᱛᱮᱜᱮ ᱢᱮᱱᱟᱭᱟ ᱟᱨ ᱟᱞᱮ ᱥᱚᱵ ᱥᱚᱢᱚᱭ ᱟᱹᱭᱩᱨ ᱟᱠᱟᱫ ᱞᱮᱭᱟ ᱟᱨ ᱥᱚᱵ ᱥᱚᱢᱚᱭ ᱜᱚᱲᱚ ᱥᱚᱯᱚᱦᱚᱫ ᱮ ᱮᱢᱟ ᱞᱮ ᱠᱟᱱᱟᱭ᱾ ᱟᱠᱚᱣᱟᱜ ᱫᱩ ᱫᱮᱞᱟ ᱛᱮᱜᱮ ᱥᱮ ᱟᱠᱚᱣᱟᱜ ᱟᱹᱭᱩᱨ ᱛᱮᱜᱮ ᱟᱞᱮ ᱱᱤᱛ ᱦᱟᱹᱵᱤᱡ ᱦᱚᱸ ᱞᱮ ᱛᱟᱲᱟᱢ ᱟᱠᱟᱫᱼᱟ᱾